ᱩᱛᱛᱚᱨ ᱫᱤᱱᱟᱡᱽᱯᱩᱨ ᱨᱮ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱪᱮᱫ ᱪᱮᱫ ᱠᱟᱹᱢᱤ ᱨᱮᱱᱟᱝ ᱛᱟᱭ ᱛᱟᱦᱮᱸ ᱠᱟᱱᱟ ᱟᱨ ᱪᱮᱫ ᱪᱮᱫ ᱠᱟᱹᱢᱤ ᱠᱟᱛᱮ ᱛᱮᱦᱮᱧ ᱚᱵᱚᱥᱛᱟ ᱱᱚᱝᱠᱟ ᱵᱮᱱᱟᱣ ᱟᱠᱟᱱᱟ ᱛᱟᱭ? ᱟᱨ ᱟᱢᱵᱟᱲᱤ ᱞᱚᱫᱟᱵᱟᱲᱤ ᱨᱮᱱᱟᱝ ᱜᱷᱚᱴᱚᱱᱟ ᱤᱫᱤ ᱠᱟᱛᱮ ᱥᱮᱸᱜᱮᱞ ᱚᱵᱷᱤᱡᱟᱱ ᱪᱮᱛᱟᱱ ᱨᱮ ᱱᱚᱝᱠᱟᱱ ᱠᱩᱠᱞᱤ ᱚᱠᱚᱭ ᱦᱚᱸ ᱵᱟᱝ ᱠᱚ ᱟᱹᱜᱩ ᱟᱠᱟᱫ ᱛᱮᱦᱮᱧ ᱵᱷᱳᱨ, ᱡᱟᱦᱟᱸ ᱠᱩᱠᱞᱤ ᱟᱵᱚ ᱛᱮᱦᱮᱧ ᱱᱚᱣᱟ ᱵᱷᱤᱰᱤᱭᱳ ᱨᱮᱵᱚ ᱟᱹᱜᱩᱭᱟ᱾ ᱦᱩᱭᱛᱚ ᱵᱷᱤᱰᱤᱭᱳ ᱡᱤᱞᱤᱧ ᱦᱩᱭ ᱫᱟᱲᱮᱭᱟᱜᱼᱟ, ᱚᱱᱟᱛᱮ ᱱᱮᱦᱚᱨ ᱛᱟᱦᱮᱱ ᱠᱟᱱᱟ ᱵᱷᱤᱰᱤᱭᱳ ᱢᱩᱪᱟᱹᱫ ᱫᱷᱟᱹᱵᱤᱡ ᱵᱚ ᱧᱮᱞ ᱢᱟ᱾ ᱟᱨ ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱢᱟᱵᱚ᱾ ᱟᱢᱵᱟᱲᱤ ᱞᱚᱫᱟᱵᱟᱲᱤ ᱨᱮᱱᱟᱜ ᱜᱷᱚᱴᱚᱱᱟ ᱡᱟᱦᱟᱸ ᱞᱮᱠᱟ ᱥᱮᱸᱜᱮᱞ ᱚᱵᱷᱤᱡᱟᱱᱟᱜ ᱟᱹᱭᱩᱨ ᱛᱮᱜᱮ, ᱟᱡᱟᱜ ᱱᱮᱛᱨᱩᱛᱛᱚ ᱛᱮᱜᱮ ᱚᱸᱰᱮᱱᱟᱜ ᱡᱟᱭᱜᱟ ᱠᱚ ᱫᱚᱠᱷᱚᱞ ᱠᱮᱜᱼᱟ ᱦᱚᱲ ᱠᱚ, ᱟᱨ ᱚᱸᱰᱮ ᱚᱲᱟᱜ ᱫᱩᱣᱟᱹᱨ ᱵᱮᱱᱟᱣ ᱠᱟᱛᱮᱫ ᱠᱚ ᱛᱟᱦᱮᱸᱭᱮᱱᱟ᱾ ᱡᱩᱜᱤ ᱡᱷᱩᱯᱲᱤ ᱞᱮᱠᱟ ᱵᱮᱱᱟᱣ ᱠᱟᱛᱮᱫ ᱠᱚ ᱛᱟᱦᱮᱸᱭᱮᱱᱟ ᱥᱮᱸᱜᱮᱞ ᱚᱵᱷᱤᱡᱟᱱᱟᱜ ᱟᱹᱭᱩᱨ ᱛᱮᱜᱮ, ᱡᱟᱦᱟᱸ ᱫᱚ 4-5 ᱪᱟᱸᱫᱚ ᱜᱟᱱ ᱢᱟᱲᱟᱝ ᱨᱮ᱾ ᱢᱮᱱᱠᱷᱟᱱ ᱢᱮᱱ ᱫᱟᱲᱮᱭᱟᱜᱼᱟ ᱵᱚ ᱟᱫᱷᱟ ᱡᱤᱛᱠᱟᱹᱨ ᱦᱩᱭ ᱞᱮᱱᱟ᱾ ᱦᱟᱥᱟ ᱫᱚᱠᱷᱚᱞ ᱠᱟᱛᱮᱫ ᱚᱲᱟᱜ ᱠᱚ ᱵᱮᱱᱟᱣ ᱞᱮᱜᱼᱟ, ᱢᱮᱱᱠᱷᱟᱱ ᱟᱫᱷᱟ ᱡᱤᱛᱠᱟᱹᱨ ᱦᱩᱭ ᱞᱮᱱᱟ᱾ ᱠᱮᱵᱚᱞ ᱚᱱᱟ ᱦᱟᱥᱟ ᱨᱮᱱᱟᱝ ᱱᱤᱛᱚᱝ ᱯᱨᱚᱢᱟᱬ ᱯᱚᱛᱨᱚ ᱪᱮ ᱯᱟᱴᱟ ᱠᱚ ᱧᱟᱢ ᱠᱮᱫ ᱠᱷᱟᱱ ᱟᱠᱚᱣᱟᱜ ᱯᱩᱨᱟᱹ ᱡᱤᱛᱠᱟᱹᱨ ᱦᱩᱭ ᱠᱚᱜᱼᱟ ᱦᱤᱱᱟᱹᱝ᱾ ᱢᱮᱱᱠᱷᱟᱱ ᱥᱮᱸᱜᱮᱞ ᱚᱵᱷᱤᱡᱟᱱ ᱨᱤᱱ ᱢᱩᱬᱩᱛᱤᱭᱟᱹ ᱦᱚᱲ ᱥᱟᱞᱠᱷᱟᱱ ᱢᱩᱨᱢᱩᱣᱟᱜ ᱫᱤᱥ ᱦᱩᱫᱤᱥ ᱛᱮ ᱚᱸᱰᱮ ᱨᱤᱱ ᱠᱚᱨᱢᱤ ᱢᱳᱦᱚᱱ ᱦᱟᱸᱥᱫᱟᱜᱟᱜ ᱟᱹᱭᱩᱨ ᱛᱮ, ᱢᱮᱱᱠᱷᱟᱱ ᱩᱱᱠᱩ ᱯᱟᱴᱟ ᱧᱟᱢ ᱥᱮᱫ ᱵᱟᱝ ᱥᱮᱱ ᱠᱟᱛᱮᱫ ᱩᱱᱠᱩ ᱫᱚᱞᱟᱞ ᱠᱚ, ᱡᱟᱦᱟᱸᱭ ᱪᱟ ᱢᱟᱯᱷᱤᱭᱟ ᱢᱮᱱᱟᱜ ᱟᱠᱟᱫ ᱠᱚᱣᱟ, ᱡᱟᱦᱟᱸᱭ ᱜᱚᱞᱤ ᱠᱚ ᱪᱟᱹᱞᱩ ᱟᱠᱟᱫ ᱛᱮᱦᱮᱧ, ᱩᱱᱠᱩ ᱥᱟᱞᱟᱜ ᱫᱩᱲᱩᱵ ᱞᱟᱹᱜᱤᱫ ᱠᱚ ᱥᱛᱷᱤᱨᱚ ᱠᱮᱜᱼᱟ᱾ ᱟᱨ ᱵᱟᱝᱢᱟ ᱩᱱᱠᱩ ᱥᱟᱞᱟᱜ, ᱡᱟᱦᱟᱸᱭ ᱥᱚᱛᱨᱩ ᱥᱟᱞᱟᱜ ᱚᱸᱰᱮ ᱢᱤᱴᱤᱝ ᱞᱟᱹᱜᱤᱫ ᱠᱚ ᱥᱛᱷᱤᱨᱚ ᱠᱮᱜᱼᱟ᱾ ᱟᱨ ᱪᱟᱞᱟᱣᱮᱱ 4 ᱡᱩᱞᱟᱭ ᱨᱮ ᱨᱟᱭᱜᱚᱸᱡᱽ ᱨᱮᱱᱟᱝ ᱯᱷᱚᱨᱮᱥᱴ ᱴᱩᱨ ᱞᱚᱡᱽ ᱨᱮ ᱫᱩᱲᱩᱵ ᱮᱱᱟ ᱠᱚ᱾ ᱢᱮᱱᱠᱷᱟᱱ ᱥᱮᱸᱜᱮᱞ ᱚᱵᱷᱤᱡᱟᱱᱟᱜ ᱯᱨᱚᱛᱷᱚᱢ ᱵᱷᱩᱞ ᱚᱸᱰᱮ ᱛᱟᱦᱮᱸᱭᱮᱱᱟ᱾ ᱫᱚ ᱟᱡ ᱩᱱᱠᱩ ᱦᱚᱲ ᱚᱠᱟ ᱞᱮᱠᱟ ᱯᱟᱴᱟᱭ ᱧᱟᱢ ᱦᱚᱪᱚ ᱠᱚᱣᱟ, ᱚᱱᱟ ᱚᱱᱛᱮ ᱵᱟᱝ ᱠᱟᱹᱢᱤ ᱠᱟᱛᱮᱫ ᱟᱡ ᱟᱨᱦᱚᱸ ᱩᱞᱴᱟᱹᱭ ᱨᱩᱣᱟᱹᱲᱮᱱᱟ, ᱵᱮᱠ ᱨᱩᱣᱟᱹᱲᱮᱱᱟᱭ ᱟᱨ ᱩᱱᱠᱩ ᱥᱚᱛᱨᱩ ᱥᱟᱞᱟᱜ ᱮ ᱫᱩᱲᱩᱵ ᱮᱱᱟ᱾ ᱪᱮᱫ ᱫᱚᱨᱠᱟᱨ ᱛᱟᱦᱮᱸ ᱠᱟᱱᱟ ᱥᱚᱛᱨᱩ ᱥᱟᱞᱟᱜ ᱫᱩᱲᱩᱵ ᱫᱚ? ᱢᱮᱱᱫᱚ ᱟᱡ ᱟᱡᱟᱜ ᱟᱹᱭᱩᱨ ᱛᱮ ᱟᱫᱷᱟ ᱡᱤᱛᱠᱟᱹᱨ ᱦᱩᱭ ᱞᱮᱱᱟ᱾ ᱯᱟᱴᱟ ᱠᱚ ᱧᱟᱢ ᱠᱮᱫ ᱠᱷᱟᱱ ᱯᱩᱨᱟᱹ ᱡᱤᱛᱠᱟᱹᱨ ᱦᱩᱭ ᱠᱚᱜᱼᱟ ᱦᱤᱱᱟᱹᱝ᱾ ᱢᱮᱱᱠᱷᱟᱱ ᱥᱮᱸᱜᱮᱞ ᱚᱵᱷᱤᱡᱟᱱᱟᱜ ᱩᱱ ᱚᱠᱛᱚ ᱨᱮ ᱠᱟᱹᱢᱤ ᱛᱟᱭ ᱛᱟᱦᱮᱸ ᱠᱟᱱᱟ ᱚᱠᱟ ᱞᱮᱠᱟ ᱱᱩᱠᱩ ᱦᱚᱲ ᱯᱟᱴᱟᱭ ᱧᱟᱢ ᱦᱚᱪᱚ ᱠᱚᱣᱟ᱾ ᱢᱮᱱᱠᱷᱟᱱ ᱚᱱᱟ ᱵᱟᱝ ᱠᱟᱹᱢᱤ ᱠᱟᱛᱮᱫ ᱟᱡ ᱫᱚ ᱩᱱᱠᱩ ᱛᱩᱲᱩᱠ ᱥᱟᱞᱟᱜ ᱚᱠᱟ ᱞᱮᱠᱟᱭ ᱥᱮᱴᱤᱝᱟ, ᱚᱱᱟ ᱞᱟᱹᱜᱤᱫ ᱨᱟᱭᱜᱚᱸᱡᱽ ᱨᱮᱱᱟᱝ ᱯᱷᱚᱨᱮᱥᱴ ᱴᱩᱨ ᱞᱚᱡᱽ ᱨᱮ ᱫᱩᱲᱩᱵ ᱮᱱᱟ᱾ ᱟᱨ ᱚᱱᱟ ᱫᱩᱲᱩᱵ ᱮᱱ ᱛᱟᱭᱚᱢ ᱜᱮ ᱠᱷᱮᱞ ᱮᱦᱚᱵ ᱮᱱᱟ᱾ ᱚᱱᱟ ᱫᱩᱲᱩᱵ ᱦᱤᱞᱳᱜ ᱜᱮ ᱥᱚᱸᱜᱮ ᱥᱚᱸᱜᱮ ᱞᱤᱯᱥᱟ ᱦᱟᱸᱥᱫᱟ, ᱥᱚᱨᱠᱟᱨ ᱢᱩᱨᱢᱩ ᱱᱩᱠᱩ ᱠᱚᱠᱚ ᱥᱳᱠᱚᱡᱽ ᱱᱳᱴᱤᱥ ᱠᱚ ᱡᱟᱹᱨᱤᱭᱟᱫ ᱠᱚᱣᱟ ᱡᱩᱢ ᱢᱤᱴᱤᱝ ᱢᱟᱫᱽᱫᱷᱚᱢ ᱛᱮ᱾ ᱟᱨ ᱚᱱᱟ ᱫᱩᱲᱩᱵ ᱨᱮ ᱪᱮᱫ ᱪᱮᱫ ᱜᱟᱯᱟᱞᱢᱟᱨᱟᱣ ᱦᱩᱭ ᱞᱮᱱᱟ, ᱪᱮᱫ ᱪᱮᱫ ᱵᱟᱝ ᱜᱮ ᱵᱟᱭ ᱦᱩᱭ ᱞᱮᱱᱟ, ᱚᱱᱟ ᱠᱚ ᱡᱮᱛᱮ ᱫᱤᱱᱟᱡᱽᱯᱩᱨ ᱨᱤᱱ ᱡᱤᱞᱟ ᱯᱨᱮᱥᱤᱰᱮᱱᱴ ᱮ ᱛᱟᱦᱮᱸ ᱠᱟᱱ ᱫᱩᱨᱜᱟ ᱢᱩᱨᱢᱩ, ᱩᱱᱤ ᱡᱮᱛᱮ ᱟᱸᱡᱚᱢ ᱟᱠᱟᱫᱼᱟᱭ ᱟᱨ ᱢᱮᱫ ᱛᱮᱭ ᱧᱮᱞ ᱟᱠᱟᱫᱼᱟ᱾ ᱟᱡᱟᱜ ᱞᱟᱹᱭ᱾ ᱢᱮᱱᱠᱷᱟᱱ ᱚᱱᱟ ᱫᱩᱲᱩᱵ ᱦᱩᱭᱮᱱ ᱛᱟᱭᱚᱢ ᱜᱮ ᱱᱩᱠᱩ ᱠᱚ ᱥᱚᱥᱯᱮᱱᱰ ᱮᱱᱟ ᱟᱨ ᱥᱮᱸᱜᱮᱞ ᱚᱵᱷᱤᱡᱟᱱ ᱚᱸᱰᱮ ᱠᱷᱚᱱ ᱵᱟᱹᱭ ᱵᱟᱹᱭ ᱛᱮ ᱥᱟᱦᱟᱜ ᱞᱮᱠᱟᱭ ᱧᱮᱞ ᱮᱱᱟ᱾ ᱢᱮᱱᱠᱷᱟᱱ ᱫᱤᱛᱤᱭᱚ ᱵᱷᱩᱞ ᱛᱟᱭ ᱛᱟᱦᱮᱸᱭᱮᱱᱟ ᱩᱱᱠᱩ ᱥᱚᱥᱯᱮᱱᱰ ᱠᱟᱛᱮᱫ᱾ ᱩᱱᱠᱩ ᱡᱟᱦᱟᱸ ᱞᱮᱠᱟᱭ ᱥᱚᱥᱯᱮᱱᱰ ᱠᱮᱫ ᱠᱚᱣᱟ, ᱚᱱᱠᱟ ᱜᱮ ᱩᱱᱠᱩ ᱦᱚᱲ ᱫᱟᱞ ᱦᱚᱸᱠᱚ ᱡᱚᱢ ᱠᱮᱜᱼᱟ᱾ ᱢᱟᱱᱮ ᱚᱸᱰᱮ ᱨᱤᱱ ᱞᱳᱠᱟᱞ ᱦᱚᱲ ᱫᱟᱞ ᱦᱚᱸᱠᱚ ᱡᱚᱢ ᱠᱮᱜᱼᱟ, ᱡᱟᱦᱟᱸᱭ ᱠᱚ ᱫᱚᱠᱷᱚᱞᱠᱟᱨᱤ ᱦᱚᱲ ᱢᱮᱱᱟᱜ ᱟᱠᱟᱫ ᱠᱚᱣᱟ, ᱩᱱᱠᱩ ᱫᱟᱞ ᱠᱚ ᱡᱚᱢ ᱠᱮᱜᱼᱟ᱾ ᱫᱟᱞ ᱠᱚ ᱡᱚᱢ ᱠᱮᱫ ᱛᱟᱭᱚᱢ ᱢᱤᱰᱤᱭᱟ ᱨᱮ ᱱᱚᱣᱟ ᱠᱟᱛᱷᱟ ᱥᱟᱢᱱᱟ ᱛᱮ ᱦᱮᱡ ᱮᱱᱟ᱾ ᱢᱮᱱᱫᱚ ᱩᱱᱠᱩ ᱥᱚᱥᱯᱮᱱᱰ ᱜᱷᱟᱹᱲᱤᱡ ᱜᱮ 5 ᱱᱚᱢᱵᱚᱨ ᱯᱚᱭᱮᱱᱴ ᱨᱮ, ᱡᱟᱦᱟᱸ ᱥᱠᱨᱤᱱ ᱨᱮᱯᱮ ᱧᱮᱞᱮᱜᱼᱟ ᱱᱤᱛᱚᱜ, ᱚᱱᱟ 5 ᱱᱚᱢᱵᱚᱨ ᱯᱚᱭᱮᱱᱴ ᱨᱮ ᱚᱞ ᱞᱮᱜᱼᱟᱭ ᱫᱚ, ᱱᱩᱠᱩ ᱦᱚᱲ ᱡᱟᱦᱟᱸᱭ ᱢᱤᱰᱤᱭᱟ ᱵᱟᱞᱟ ᱜᱮ, ᱤᱞᱮᱠᱴᱨᱚᱱᱤᱠᱥ ᱢᱤᱰᱤᱭᱟ ᱦᱩᱭᱩᱜ ᱪᱮ ᱥᱳᱥᱟᱞ ᱢᱤᱰᱤᱭᱟ ᱦᱩᱭᱩᱜ, ᱡᱟᱦᱟᱸᱭ ᱜᱮᱭ ᱜᱚᱲᱚ ᱟᱠᱚᱣᱟ, ᱩᱱᱤ ᱪᱮᱛᱟᱱ ᱨᱮ ᱠᱟᱹᱱᱩᱱᱤ ᱠᱟᱨᱵᱟᱭ ᱦᱩᱭᱩᱜᱼᱟ᱾ ᱢᱮᱱᱫᱚ ᱥᱮᱸᱜᱮᱞ ᱚᱵᱷᱤᱡᱟᱱ ᱚᱸᱰᱮ ᱚᱠᱟ ᱨᱮᱫᱚ ᱵᱟᱝ ᱚᱠᱟᱨᱮ ᱚᱱᱟ ᱜᱷᱚᱴᱚᱱᱟ ᱫᱟᱵᱟᱣ ᱞᱟᱹᱜᱤᱫ ᱮ ᱪᱮᱥᱴᱟ ᱞᱮᱜᱼᱟ᱾ ᱯᱨᱚᱛᱷᱚᱢ ᱵᱷᱩᱞ ᱛᱟᱭ ᱛᱟᱦᱮᱸᱭᱮᱱᱟ, ᱥᱚᱛᱨᱩ ᱥᱟᱞᱟᱜ ᱪᱮᱫᱟᱜ ᱫᱩᱲᱩᱵ ᱯᱟᱲᱟᱣᱮᱱᱟ, ᱪᱮᱫ ᱠᱷᱟᱹᱛᱤᱨ ᱮ ᱫᱩᱲᱩᱵ ᱮᱱᱟ, ᱟᱡ ᱯᱟᱴᱟ ᱧᱟᱢ ᱥᱮᱫ ᱵᱟᱝ ᱥᱮᱱ ᱠᱟᱛᱮᱫ ᱥᱚᱛᱨᱩ ᱥᱟᱞᱟᱜ ᱠᱚᱢᱯᱨᱚᱢᱟᱭᱤᱡᱽ ᱥᱮᱫ ᱮ ᱥᱮᱱ ᱮᱱᱟ᱾ ᱫᱚᱥᱟᱨ ᱨᱮ ᱛᱟᱦᱮᱸᱭᱮᱱᱟ ᱵᱷᱩᱞ ᱛᱟᱭ, ᱩᱱᱠᱩ ᱥᱚᱥᱯᱮᱱᱰ ᱠᱮᱫ ᱠᱚᱣᱟᱭ᱾ ᱛᱮᱥᱟᱨ ᱨᱮ ᱵᱷᱩᱞ ᱛᱟᱦᱮᱸᱭᱮᱱᱟ, ᱢᱤᱰᱤᱭᱟ ᱵᱟᱞᱟ ᱡᱟᱦᱟᱸᱭ ᱜᱚᱲᱚ ᱟᱠᱟᱫ ᱩᱱᱤ ᱪᱮᱛᱟᱱ ᱨᱮ ᱠᱟᱹᱱᱩᱱᱤ ᱠᱟᱨᱵᱟᱭ᱾ ᱢᱮᱱᱫᱚ ᱩᱱᱠᱩ ᱫᱟᱞ ᱠᱚ ᱡᱚᱢ ᱠᱮᱜᱼᱟ ᱡᱟᱦᱟᱸ ᱛᱟᱭᱚᱢ, ᱪᱮ ᱡᱟᱦᱟᱸ ᱛᱤᱥ ᱫᱟᱞ ᱠᱚ ᱡᱚᱢ ᱠᱮᱜᱼᱟ, ᱚᱱᱟ ᱛᱟᱭᱚᱢ ᱜᱮ ᱢᱤᱰᱤᱭᱟ ᱨᱮ ᱱᱚᱣᱟ ᱠᱟᱛᱷᱟ ᱦᱮᱡ ᱮᱱᱟ, ᱡᱟᱦᱟᱸ ᱫᱚ ᱫᱩᱨᱜᱟ ᱢᱩᱨᱢᱩ ᱛᱮᱠᱚ ᱡᱮᱛᱮ ᱠᱟᱛᱷᱟ ᱠᱚ ᱠᱷᱩᱞᱟᱥᱟ ᱠᱮᱜᱼᱟ᱾ ᱫᱩᱨᱜᱟ ᱢᱩᱨᱢᱩ ᱛᱮᱠᱚᱣᱟᱜ ᱠᱟᱛᱷᱟ ᱚᱱᱩᱥᱟᱨ ᱛᱮ ᱥᱮᱸᱜᱮᱞ ᱚᱵᱷᱤᱡᱟᱱ 70 ᱞᱟᱠᱷ ᱴᱟᱠᱟ ᱛᱮ ᱰᱤᱞ ᱠᱮᱜᱼᱟ ᱟᱨ 15 ᱮᱠᱚᱨ ᱡᱟᱭᱜᱟ ᱛᱮ ᱰᱤᱞ ᱠᱮᱜᱼᱟᱭ, ᱡᱟᱦᱟᱸ ᱫᱚ 10 ᱞᱟᱠᱷ ᱚᱸᱰᱮ ᱠᱮᱥ ᱠᱚ ᱮᱢᱟᱫᱮᱭᱟ ᱟᱨ 60 ᱞᱟᱠᱷ ᱫᱚ ᱪᱮᱠ ᱠᱚ ᱮᱢᱟᱫᱮᱭᱟ, ᱡᱟᱦᱟᱸ ᱫᱩᱨᱜᱟ ᱢᱩᱨᱢᱩᱭ ᱞᱟᱹᱭᱮᱜᱼᱟ᱾ ᱢᱮᱱᱫᱚ ᱚᱱᱟ ᱠᱟᱛᱷᱟ ᱥᱮᱸᱜᱮᱞ ᱚᱵᱷᱤᱡᱟᱱ ᱯᱩᱨᱟᱹᱯᱩᱨᱤ ᱵᱷᱟᱵᱽ ᱨᱮ ᱵᱟᱝ ᱠᱚ ᱠᱷᱚᱸᱰᱚᱱ ᱟᱠᱟᱫ᱾ ᱢᱮᱱᱫᱚ ᱱᱤᱱᱟᱹᱝ ᱟᱠᱚ ᱠᱚ ᱨᱮᱵᱮᱱ ᱟᱠᱟᱱ ᱜᱮᱭᱟ᱾ ᱟᱫᱚ ᱡᱟᱦᱟᱸ 15 ᱮᱠᱚᱨ ᱡᱟᱭᱜᱟ, ᱚᱱᱟ ᱡᱟᱭᱜᱟ ᱫᱚ 5 ᱮᱠᱚᱨ ᱥᱮᱸᱜᱮᱞ ᱚᱵᱷᱤᱡᱟᱱ ᱥᱚᱝᱜᱚᱴᱷᱚᱱᱮ ᱤᱫᱤᱭᱟ ᱢᱮᱱᱛᱮ ᱱᱚᱣᱟ ᱟᱠᱚ ᱠᱚ ᱨᱮᱵᱮᱱ ᱟᱠᱟᱱᱟ ᱟᱨ ᱚᱸᱰᱮ ᱞᱮ ᱫᱩᱲᱩᱵ ᱞᱮᱱᱟ ᱢᱮᱱᱛᱮ ᱦᱚᱸ ᱱᱚᱣᱟ ᱦᱚᱸᱠᱚ ᱨᱮᱵᱮᱱ ᱟᱠᱟᱱ ᱜᱮᱭᱟ᱾ ᱢᱮᱱᱠᱷᱟᱱ ᱢᱤᱫᱴᱟᱝ ᱥᱚᱝᱜᱚᱴᱷᱚᱱ 5 ᱮᱠᱚᱨ ᱡᱟᱭᱜᱟ ᱪᱮᱫᱟᱜ ᱮ ᱤᱫᱤᱭᱟ? ᱦᱚᱲᱟᱜ ᱯᱩᱭᱥᱟᱹ ᱛᱮ ᱦᱤᱡᱩᱜ ᱥᱮᱱᱚᱜ ᱠᱟᱱᱟᱭ᱾ ᱫᱤᱱᱟᱡᱽᱯᱩᱨ ᱨᱮ ᱢᱳᱦᱚᱱ ᱦᱟᱸᱥᱫᱟ ᱱᱤᱡᱮ ᱞᱟᱹᱞᱟᱹᱭ ᱠᱟᱱᱟᱭ, ᱦᱚᱲ ᱜᱟᱹᱰᱤ ᱵᱷᱟᱲᱟ ᱠᱚ ᱮᱢᱟᱫᱤᱧᱟ, ᱚᱱᱟᱛᱮᱧ ᱦᱤᱡᱩᱜ ᱥᱮᱱᱚᱜ ᱠᱟᱱᱟ᱾ ᱟᱞᱮᱭᱟᱜ ᱦᱤᱡᱩᱜ ᱥᱮᱱᱚᱜ ᱠᱷᱚᱨᱪᱟ ᱞᱮ ᱟᱠᱚ ᱴᱷᱮᱱ ᱠᱷᱚᱱ ᱞᱮ ᱤᱫᱤ ᱟᱠᱟᱫᱼᱟ᱾ ᱢᱮᱱᱫᱚ ᱦᱚᱲᱟᱜ ᱯᱩᱭᱥᱟᱹ ᱜᱮᱯᱮ ᱦᱤᱡᱩᱜ ᱥᱮᱱᱚᱜ ᱨᱮᱯᱮ ᱤᱫᱤᱭᱮᱜᱼᱟ, ᱟᱨᱦᱚᱸ 5 ᱮᱠᱚᱨ ᱡᱟᱭᱜᱟ ᱯᱮ ᱤᱫᱤᱭᱮᱜᱼᱟ᱾ ᱢᱮᱱᱫᱚ ᱱᱚᱝᱠᱟ ᱧᱮᱞ ᱧᱟᱢ ᱟᱠᱟᱱᱟ ᱮᱴᱟᱜ ᱡᱟᱭᱜᱟ ᱠᱚᱨᱮ, ᱡᱟᱦᱟᱸ ᱨᱮᱜᱮ ᱥᱚᱝᱜᱚᱴᱷᱚᱱ ᱠᱚᱠᱚ ᱡᱤᱛᱠᱟᱹᱨ ᱟᱠᱟᱱᱟ, ᱦᱟᱥᱟ ᱠᱚᱠᱚ ᱡᱤᱛᱠᱟᱹᱨ ᱟᱠᱟᱫᱼᱟ, ᱡᱟᱦᱟᱸ ᱨᱮᱜᱮ ᱠᱚ ᱫᱚᱠᱷᱚᱞ ᱟᱠᱟᱫᱼᱟ, ᱢᱮᱱᱫᱚ ᱩᱱᱠᱩ ᱦᱚᱲ ᱜᱮ ᱥᱚᱝᱜᱚᱴᱷᱚᱱ ᱠᱮ ᱫᱟᱱ ᱠᱚ ᱮᱢᱟᱭᱟ᱾ ᱟᱠᱚ ᱛᱤᱱᱟᱹᱝ ᱜᱚᱲᱚ ᱥᱚᱦᱚᱫ ᱠᱚ ᱮᱢᱟᱭᱟ, ᱚᱱᱟ ᱨᱮᱜᱮ ᱥᱚᱝᱜᱚᱴᱷᱚᱱ ᱥᱚᱱᱛᱩᱥᱴᱚᱭ ᱛᱟᱦᱮᱱᱟ᱾ ᱢᱮᱱᱠᱷᱟᱱ ᱱᱚᱰᱮ ᱫᱚ ᱟᱠᱚ 5 ᱮᱠᱚᱨ ᱰᱤᱢᱟᱱᱰ ᱠᱚ ᱫᱚᱦᱚ ᱠᱮᱜᱼᱟ᱾ ᱢᱮᱱᱠᱷᱟᱱ 5 ᱮᱠᱚᱨ ᱰᱤᱢᱟᱱᱰ ᱫᱚ ᱨᱮᱵᱮᱱ ᱟᱠᱟᱱᱟ ᱢᱳᱦᱚᱱ ᱦᱟᱸᱥᱫᱟ᱾ ᱢᱮᱱᱠᱷᱟᱱ 70 ᱞᱟᱠᱷ ᱫᱚ ᱯᱩᱨᱟᱹᱯᱩᱨᱤ ᱵᱷᱟᱵᱽ ᱨᱮ ᱵᱟᱝ ᱠᱷᱚᱸᱰᱚᱱ ᱠᱟᱛᱮᱫ ᱨᱮᱵᱮᱱ ᱦᱚᱸ ᱵᱟᱭ ᱨᱮᱵᱮᱱ ᱟᱠᱟᱱᱟ᱾ ᱢᱮᱱᱠᱷᱟᱱ ᱩᱱᱠᱩ ᱪᱮᱫᱟᱜ ᱮ ᱥᱚᱥᱯᱮᱱᱰ ᱠᱮᱫ ᱠᱚᱣᱟ? ᱪᱮᱫ ᱩᱱᱠᱩ 70 ᱞᱟᱠᱷ ᱴᱟᱠᱟ ᱨᱮ ᱵᱟᱝ ᱠᱚ ᱨᱮᱵᱮᱱ ᱞᱮᱱᱟ, ᱡᱟᱦᱟᱸ ᱫᱩᱨᱜᱟ ᱢᱩᱨᱢᱩᱭ ᱞᱟᱹᱭᱮᱜᱼᱟ? ᱚᱱᱟ ᱢᱤᱫᱴᱟᱝ ᱥᱚᱱᱫᱮᱦᱚ ᱦᱤᱡᱩᱜ ᱠᱟᱱᱟ, ᱚᱱᱟ ᱢᱤᱫᱴᱟᱝ ᱠᱩᱠᱞᱤ ᱨᱟᱠᱟᱵ ᱠᱟᱱᱟ᱾ ᱛᱮᱥᱟᱨ ᱨᱮ, ᱛᱚ ᱢᱤᱰᱤᱭᱟ ᱵᱟᱞᱟ ᱱᱩᱠᱩ ᱜᱚᱲᱚ ᱟᱠᱚ ᱠᱷᱟᱱ ᱟᱠᱚᱣᱟᱜ ᱪᱮᱫ ᱚᱥᱩᱵᱤᱫᱷᱟ? ᱢᱤᱰᱤᱭᱟ ᱵᱟᱞᱟ ᱡᱩᱫᱤ ᱢᱤᱰᱤᱭᱟ ᱨᱮ ᱛᱮᱦᱮᱧ ᱠᱟᱛᱷᱟ ᱦᱮᱡ ᱮᱱᱟ, ᱢᱮᱱᱠᱷᱟᱱ ᱥᱮᱸᱜᱮᱞ ᱚᱵᱷᱤᱡᱟᱱᱟᱜ ᱪᱮᱫ ᱚᱥᱩᱵᱤᱫᱷᱟ ᱮᱱᱟ? ᱩᱱᱠᱩ ᱦᱚᱲᱟᱜ ᱥᱚᱢᱚᱥᱭᱟ ᱚᱱᱟ ᱫᱤᱥᱚᱢ ᱦᱚᱲ ᱠᱚ ᱵᱟᱲᱟᱭ ᱠᱮᱜᱼᱟ, ᱢᱮᱱᱠᱷᱟᱱ ᱥᱮᱸᱜᱮᱞ ᱚᱵᱷᱤᱡᱟᱱ ᱥᱚᱢᱚᱥᱭᱟ ᱞᱮᱠᱟᱭ ᱵᱩᱡᱷᱟᱹᱣ ᱠᱮᱜᱼᱟ᱾ ᱟᱨ ᱚᱱᱟᱛᱮ ᱚᱸᱰᱮ ᱚᱞ ᱛᱟᱨᱟ ᱠᱮᱜᱼᱟᱭ ᱫᱚ ᱢᱤᱰᱤᱭᱟ ᱵᱟᱞᱟ ᱨᱮᱦᱚᱸ ᱱᱚᱣᱟ ᱫᱚ ᱵᱟᱝ ᱦᱤᱡᱩᱜ ᱫᱚᱨᱠᱟᱨ, ᱪᱮ ᱢᱤᱰᱤᱭᱟ ᱵᱟᱞᱟ ᱡᱟᱦᱟᱸᱭ ᱜᱚᱲᱚ ᱟᱠᱚᱣᱟᱭ, ᱢᱮᱱᱠᱷᱟᱱ ᱩᱱᱠᱩ ᱪᱮᱛᱟᱱ ᱨᱮ ᱠᱟᱹᱱᱩᱱᱤ ᱠᱟᱨᱵᱟᱭ ᱦᱩᱭᱩᱜᱼᱟ᱾ ᱢᱩᱪᱟᱹᱫ ᱵᱷᱩᱞ ᱥᱮᱸᱜᱮᱞ ᱚᱵᱷᱤᱡᱟᱱ ᱱᱚᱣᱟᱭ ᱵᱷᱩᱞ ᱠᱮᱜᱼᱟ᱾ ᱛᱚ ᱩᱱᱠᱩ ᱪᱮᱛᱟᱱ ᱨᱮ ᱫᱟᱞ ᱛᱚᱞ ᱦᱩᱭᱱᱟ, ᱪᱮ ᱩᱱᱠᱩ ᱪᱮᱛᱟᱱ ᱨᱮ ᱜᱚᱞᱤᱵᱟᱡᱤ ᱦᱩᱭᱮᱱ ᱨᱮᱦᱚᱸ, ᱥᱮᱸᱜᱮᱞ ᱚᱵᱷᱤᱡᱟᱱ ᱨᱤᱱ ᱦᱚᱲ ᱚᱸᱰᱮ ᱧᱮᱧᱮᱞ ᱦᱚᱸ ᱵᱟᱝ ᱠᱚ ᱥᱮᱱ ᱞᱮᱱᱟ ᱟᱠᱚ ᱥᱟᱞᱟᱜ᱾ ᱜᱚᱞᱤᱵᱟᱡᱤ ᱦᱩᱭᱮᱱ ᱛᱟᱭᱚᱢ ᱟᱹᱰᱤ ᱟᱭᱢᱟ ᱦᱚᱲ ᱚᱸᱰᱮ ᱥᱮᱱ ᱞᱮᱱᱟ ᱠᱚ᱾ ᱢᱮᱱᱫᱚ ᱱᱚᱣᱥᱟᱫ ᱥᱤᱫᱤᱠᱤ ᱡᱟᱦᱟᱸᱭ ᱢᱮᱱᱟᱜ ᱟᱠᱟᱫᱮ, ᱮᱢᱮᱞᱮ ᱢᱟᱦᱟᱱᱫᱮᱨ ᱦᱤᱞᱳᱜ ᱥᱮᱱ ᱞᱮᱱᱟ, ᱚᱱᱟ ᱢᱟᱲᱟᱝ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱜᱚᱢᱠᱮ ᱠᱚᱠᱚ ᱥᱮᱱ ᱞᱮᱱᱟ ᱟᱨ ᱚᱸᱰᱮ ᱥᱮᱱ ᱠᱟᱛᱮᱫ ᱟᱠᱚ ᱡᱚᱢ ᱧᱩ ᱠᱚᱦᱚᱸ ᱠᱚ ᱮᱢᱟ ᱟᱠᱟᱫ ᱠᱚᱣᱟ᱾ ᱢᱮᱱᱠᱷᱟᱱ ᱥᱮᱸᱜᱮᱞ ᱚᱵᱷᱤᱡᱟᱱ ᱫᱚ ᱚᱸᱰᱮ ᱠᱷᱚᱱ ᱦᱚᱸ ᱥᱟᱦᱟ ᱨᱮᱭ ᱛᱟᱦᱮᱸᱭᱮᱱᱟ᱾ ᱢᱮᱱᱠᱷᱟᱱ ᱪᱮᱫᱟᱜ ᱥᱮᱸᱜᱮᱞ ᱚᱵᱷᱤᱡᱟᱱ ᱮ ᱵᱚᱛᱚᱨᱮᱱᱟ? ᱯᱨᱚᱛᱷᱚᱢ ᱛᱚ ᱟᱡ ᱪᱮᱫᱟᱜ ᱛᱩᱲᱩᱠ ᱥᱟᱞᱟᱜ ᱯᱷᱚᱨᱮᱥᱴ ᱴᱩᱨ ᱞᱚᱧᱪ ᱨᱮ ᱫᱩᱲᱩᱵ ᱞᱟᱹᱜᱤᱫ ᱮ ᱥᱛᱷᱤᱨᱚ ᱠᱮᱜᱼᱟ? ᱟᱡ ᱯᱟᱴᱟ ᱧᱟᱢ ᱥᱮᱫ ᱵᱟᱝ ᱥᱮᱱ ᱠᱟᱛᱮᱫ ᱠᱚᱢᱯᱨᱳᱢᱟᱭᱤᱡᱽ ᱥᱮᱫ ᱪᱮᱫᱟᱜ ᱮ ᱥᱮᱱ ᱮᱱᱟ? ᱫᱚᱥᱟᱨ ᱨᱮ, ᱩᱱᱠᱩᱭ ᱥᱚᱥᱯᱮᱱᱰ ᱠᱮᱫ ᱠᱚᱣᱟ ᱪᱮᱫᱟᱜ? ᱱᱚᱣᱟ ᱦᱚᱸ ᱢᱤᱫᱴᱟᱝ ᱠᱩᱠᱞᱤ ᱦᱤᱡᱩᱜ ᱠᱟᱱᱟ᱾ ᱪᱮ ᱩᱱᱠᱩ ᱠᱚ ᱵᱟᱲᱟᱭ ᱞᱮᱜᱼᱟ 70 ᱞᱟᱠᱷ ᱴᱟᱠᱟ ᱠᱟᱛᱷᱟ? ᱪᱮ ᱩᱱᱠᱩ ᱱᱚᱣᱟ ᱨᱮ ᱵᱟᱝ ᱠᱚ ᱨᱮᱵᱮᱱ ᱞᱮᱱᱟ, ᱚᱱᱟᱛᱮ ᱥᱚᱥᱯᱮᱱᱰ ᱫᱟᱲᱮᱭᱟᱠᱚᱣᱟᱭ? ᱛᱮᱥᱟᱨ ᱨᱮ ᱛᱟᱦᱮᱸᱭᱮᱱᱟ, ᱡᱟᱦᱟᱸᱭ ᱢᱤᱰᱤᱭᱟ ᱵᱟᱞᱟᱭ ᱜᱚᱲᱚ ᱟᱠᱚᱣᱟ, ᱩᱱᱠᱩ ᱪᱮᱛᱟᱱ ᱨᱮ ᱠᱟᱹᱱᱩᱱᱤ ᱠᱟᱨᱵᱟᱭ᱾ ᱢᱮᱱᱫᱚ ᱢᱤᱰᱤᱭᱟ ᱨᱮ ᱡᱩᱫᱤ ᱱᱚᱣᱟ ᱠᱟᱛᱷᱟ ᱦᱤᱡᱩᱜᱼᱟ, ᱢᱮᱱᱠᱷᱟᱱ ᱫᱚ ᱟᱞᱮ ᱞᱮ ᱵᱚᱫᱱᱟᱢᱚᱜᱼᱟ, ᱦᱚᱲ ᱠᱚ ᱵᱟᱲᱟᱭ ᱞᱮᱭᱟ, ᱚᱱᱟᱛᱮ ᱢᱟᱲᱟᱝ ᱨᱮ ᱢᱤᱰᱤᱭᱟ ᱵᱟᱞᱟ ᱞᱮ ᱵᱚᱨᱚ ᱦᱚᱪᱚ ᱠᱚᱣᱟ, ᱫᱚ ᱱᱚᱣᱟ ᱠᱟᱛᱷᱟ ᱢᱤᱰᱤᱭᱟ ᱨᱮ ᱟᱞᱚ ᱦᱤᱡᱩᱜ ᱢᱟ᱾ ᱛᱮᱥᱟᱨ ᱨᱮ ᱛᱟᱦᱮᱸᱭᱮᱱᱟ, ᱩᱱᱠᱩ ᱴᱷᱮᱱ ᱵᱟᱝ ᱠᱚ ᱥᱮᱴᱮᱨ ᱞᱮᱱᱟ᱾ ᱡᱟᱦᱟᱸ ᱱᱚᱣᱟ ᱡᱚ ᱵᱷᱩᱞ ᱠᱚ ᱛᱟᱠᱚ ᱦᱩᱭᱱᱟ, ᱱᱚᱣᱟ ᱵᱷᱩᱞ ᱠᱚ ᱡᱩᱫᱤ ᱵᱚᱱ ᱧᱮᱞᱟ, ᱚᱠᱟ ᱨᱮᱫᱚ ᱵᱟᱝ ᱚᱠᱟᱨᱮ ᱫᱩᱨᱜᱟ ᱢᱩᱨᱢᱩ ᱡᱟᱦᱟᱸᱭ ᱫᱟᱹᱵᱤᱭᱮᱜᱼᱟ, ᱛᱚ ᱱᱩᱠᱩ 70 ᱞᱟᱠᱷ ᱴᱟᱠᱟ ᱛᱮᱠᱚ ᱰᱤᱞ ᱟᱠᱟᱜᱼᱟ, 10 ᱞᱟᱠᱷ ᱠᱮᱥ ᱠᱚ ᱦᱟᱛᱟᱣ ᱟᱠᱟᱫ, ᱱᱚᱣᱟ ᱥᱟᱹᱨᱤ ᱞᱮᱠᱟ ᱵᱷᱟᱹᱵᱤᱜ ᱠᱟᱱᱟ᱾ ᱢᱮᱱᱫᱚ ᱟᱵᱚ ᱥᱟᱹᱨᱤ ᱵᱟᱝ ᱵᱚ ᱵᱷᱟᱹᱵᱤᱭᱮᱫ ᱨᱮᱦᱚᱸ, ᱢᱮᱱᱫᱚ ᱟᱠᱚᱣᱟᱜ ᱡᱚ ᱠᱟᱹᱢᱤ ᱦᱚᱨᱟ ᱠᱷᱚᱱ, ᱟᱠᱚᱣᱟᱜ ᱡᱟᱦᱟᱸ ᱵᱷᱩᱞ ᱠᱷᱚᱱ ᱧᱮᱞ ᱮᱱᱟ, ᱢᱮᱱᱫᱚ ᱚᱸᱰᱮ ᱠᱷᱚᱱ ᱵᱟᱲᱟᱭᱚᱜ ᱠᱟᱱᱟ ᱫᱚ, ᱚᱸᱰᱮ ᱠᱷᱚᱱ ᱵᱩᱡᱷᱟᱹᱜ ᱠᱟᱱᱟ ᱫᱚ ᱟᱠᱚ ᱱᱚᱣᱟ ᱜᱷᱚᱴᱚᱱᱟ ᱫᱚ ᱥᱟᱹᱨᱤ ᱜᱮᱭᱟ ᱢᱮᱱᱛᱮ᱾ ᱟᱨ ᱫᱩᱨᱜᱟ ᱢᱩᱨᱢᱩ ᱟᱡ ᱱᱤᱡᱮ ᱩᱱᱟᱹᱜ ᱠᱮᱴᱮᱡ ᱥᱟᱺᱦᱤᱡ ᱮ ᱞᱟᱹᱞᱟᱹᱭ ᱠᱟᱱᱟ ᱫᱚ, ᱤᱧᱟᱹᱜ ᱩᱯᱚᱥᱛᱷᱤᱛ ᱨᱮ 10 ᱞᱟᱠᱷ ᱴᱟᱠᱟ ᱠᱚ ᱤᱫᱤ ᱠᱮᱜᱼᱟ ᱟᱨ 60 ᱞᱟᱠᱷ ᱨᱮᱱᱟᱝ ᱪᱮᱠ ᱠᱚ ᱤᱫᱤ ᱠᱮᱜᱼᱟ᱾ ᱢᱮᱱᱫᱚ ᱥᱮᱸᱜᱮᱞ ᱚᱵᱷᱤᱡᱟᱱ ᱨᱮᱱᱟᱝ ᱠᱟᱹᱢᱤ ᱛᱟᱦᱮᱸ ᱠᱟᱱᱟ ᱢᱟᱲᱟᱝ ᱥᱮᱫ ᱦᱩᱱᱟᱹᱝ ᱮ ᱥᱮᱱ ᱠᱚᱜᱼᱟ, ᱡᱟᱦᱟᱸ ᱫᱚ ᱯᱟᱴᱟᱭ ᱧᱟᱢ ᱦᱚᱪᱚ ᱠᱮᱠᱚᱣᱟ, ᱢᱮᱱᱠᱷᱟᱱ ᱚᱱᱛᱮ ᱵᱟᱝ ᱥᱮᱱ ᱠᱟᱛᱮᱫ ᱟᱡ ᱫᱚ ᱛᱟᱭᱚᱢ ᱥᱮᱫ ᱮ ᱨᱩᱣᱟᱹᱲ ᱮᱱᱟ᱾ ᱢᱮᱱᱫᱚ ᱱᱚᱣᱟ ᱱᱤᱥᱯᱚᱛᱤ ᱜᱮ ᱪᱮ ᱚᱱᱟ ᱯᱩᱭᱥᱟᱹ ᱨᱮᱱᱟᱝ ᱠᱟᱛᱷᱟ ᱟᱸᱡᱚᱢ ᱡᱟᱦᱟᱸ ᱦᱮᱡ ᱮᱱᱟ, ᱤᱱᱟᱹ ᱛᱟᱭᱚᱢ ᱠᱷᱟᱱ ᱜᱮ ᱥᱮᱸᱜᱮᱞ ᱚᱵᱷᱤᱡᱟᱱᱟᱜ ᱚᱵᱚᱥᱛᱟ ᱛᱮᱦᱮᱧ ᱱᱚᱜᱼᱚᱭ ᱱᱚᱝᱠᱟ ᱟᱠᱟᱱᱟ᱾ ᱢᱮᱱᱫᱚ ᱮᱱᱛᱮ ᱨᱮᱦᱚᱸ ᱥᱮᱸᱜᱮᱞ ᱚᱵᱷᱤᱡᱟᱱ ᱟᱡ ᱦᱟᱨ ᱵᱟᱭ ᱢᱟᱱᱟᱣ ᱟᱠᱟᱱ ᱜᱮᱭᱟ᱾ ᱟᱨ ᱦᱟᱨ ᱵᱟᱝ ᱢᱟᱱᱟᱣ ᱠᱟᱛᱮᱫ ᱢᱤᱰᱤᱭᱟ ᱵᱟᱞᱟ ᱠᱚ ᱪᱮᱛᱟᱱ ᱨᱮ ᱪᱮ ᱚᱸᱰᱮ ᱨᱮᱱ ᱫᱩᱨᱜᱟ ᱢᱩᱨᱢᱩ, ᱥᱚᱨᱠᱟᱨ ᱢᱩᱨᱢᱩ ᱟᱨ ᱡᱟᱦᱟᱸᱭ ᱡᱟᱦᱟᱸᱭ ᱜᱮ ᱢᱤᱰᱤᱭᱟ ᱨᱮ ᱦᱮᱡ ᱠᱟᱛᱮᱫ ᱠᱚ ᱨᱚᱲ ᱞᱮᱜᱼᱟ, ᱞᱟᱹᱭ ᱞᱮᱜᱼᱟ ᱠᱚ ᱟᱠᱚᱣᱟᱜ ᱥᱚᱢᱚᱥᱭᱟ ᱨᱮᱱᱟᱝ ᱠᱟᱛᱷᱟ, ᱥᱮᱸᱜᱮᱞ ᱚᱵᱷᱤᱡᱟᱱ ᱥᱟᱞᱟᱜ ᱟᱠᱚᱣᱟᱜ ᱵᱟᱯᱟᱠ ᱨᱮᱱᱟᱝ ᱠᱟᱛᱷᱟ ᱪᱮ ᱥᱮᱸᱜᱮᱞ ᱚᱵᱷᱤᱡᱟᱱ ᱥᱟᱞᱟᱜ ᱟᱠᱚᱣᱟᱜ ᱵᱷᱮᱯᱮᱫ ᱨᱮᱱᱟᱝ ᱠᱟᱛᱷᱟ ᱡᱟᱦᱟᱸ ᱠᱚ ᱞᱟᱹᱭ ᱞᱮᱜᱼᱟ, ᱩᱱᱠᱩ ᱦᱚᱲ ᱪᱮᱛᱟᱱ ᱨᱮ ᱥᱟᱭᱵᱚᱨ ᱛᱷᱟᱱᱟ ᱨᱮ FIR ᱠᱚ ᱮᱢ ᱟᱠᱟᱫᱼᱟ᱾ ᱥᱟᱭᱵᱚᱨ ᱛᱷᱟᱱᱟ ᱨᱮ FIR ᱮᱢ ᱥᱟᱶ ᱥᱟᱶᱛᱮ ᱰᱤᱥᱴᱨᱤᱠᱴ ᱢᱮᱡᱤᱥᱴᱨᱮᱴ ᱴᱷᱮᱱ ᱦᱚᱸ ᱢᱤᱫᱴᱟᱝ ᱞᱤᱠᱷᱤᱛ ᱚᱵᱷᱤᱡᱳᱜᱽ ᱠᱚ ᱮᱢ ᱟᱠᱟᱫᱼᱟ᱾ ᱢᱮᱱᱫᱚ ᱚᱸᱰᱮᱱᱟᱜ ᱜᱷᱚᱴᱚᱱᱟ ᱨᱮᱱᱟᱝ ᱟᱯᱰᱮᱴ ᱞᱮᱠᱟᱛᱮ ᱱᱤᱛᱚᱝ ᱱᱤᱱᱟᱹᱜ ᱠᱷᱚᱵᱚᱨ ᱢᱮᱱᱟᱜ ᱟᱠᱟᱫ ᱫᱚ, ᱱᱤᱛᱚᱝ ᱦᱚᱸ ᱛᱤᱱᱟᱹᱜ ᱜᱟᱱ ᱦᱚᱲ ᱫᱚ ᱢᱮᱰᱤᱠᱟᱞ ᱨᱮᱜᱮ ᱢᱮᱱᱟᱜ ᱟᱠᱟᱫ ᱠᱚᱣᱟ, ᱮᱰᱢᱤᱴ ᱠᱟᱛᱮᱫ ᱢᱮᱱᱟᱜ ᱟᱠᱟᱫ ᱠᱚᱣᱟ, ᱩᱱᱠᱩᱣᱟᱜ ᱥᱛᱷᱤᱛᱤ ᱵᱟᱝ ᱴᱷᱤᱠ ᱦᱩᱭ ᱟᱠᱟᱱᱟ᱾ ᱢᱮᱱᱫᱚ ᱟᱨᱦᱚᱸ ᱟᱹᱰᱤᱜᱟᱱ ᱦᱚᱲ ᱢᱮᱱᱟᱜ ᱟᱠᱟᱫ ᱠᱚᱣᱟ, ᱛᱚ ᱩᱱᱠᱩ ᱵᱮᱥ ᱴᱨᱤᱴᱢᱮᱱᱴ ᱵᱟᱝ ᱧᱟᱢ ᱠᱟᱛᱮᱫ ᱠᱚ ᱰᱤᱥᱪᱟᱨᱡᱽ ᱟᱠᱟᱫ ᱠᱚᱣᱟ᱾ ᱢᱮᱱᱠᱷᱟᱱ ᱱᱤᱛᱚᱝ ᱚᱸᱰᱮ ᱦᱚᱲ ᱠᱟᱹᱴᱤᱡ ᱢᱟᱢᱞᱟ ᱱᱚᱨᱢᱟᱞ ᱟᱠᱟᱱᱟ, ᱦᱚᱲ ᱚᱸᱰᱮ ᱠᱚ ᱥᱟᱦᱮᱫ ᱫᱟᱲᱮᱭᱟᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱩᱱᱠᱩ ᱡᱟᱦᱟᱸᱭ ᱟᱥᱟᱢᱤ, ᱩᱱᱠᱩ ᱫᱚ ᱱᱤᱛᱚᱝ ᱵᱷᱳᱨ ᱵᱟᱝ ᱠᱚ ᱟᱨᱮᱥᱴ ᱟᱠᱟᱱᱟ᱾ ᱟᱨ ᱡᱟᱦᱟᱸ ᱟᱨᱮᱥᱴᱚᱜᱼᱟ ᱠᱚ ᱢᱮᱱᱛᱮ ᱟᱵᱚ ᱟᱥᱟ ᱵᱚ ᱫᱚᱦᱚᱭᱮᱫᱼᱟ, ᱱᱚᱣᱟ ᱫᱚ ᱵᱟᱝ ᱫᱚᱦᱚᱭ ᱜᱮ ᱱᱟᱯᱟᱭᱟ᱾ ᱡᱩᱫᱤ ᱟᱵᱚ ᱱᱚᱰᱮ ᱱᱚᱣᱟ ᱦᱚᱸ ᱵᱤᱪᱟᱹᱨ ᱫᱚᱨᱠᱟᱨ ᱠᱟᱱᱟ, ᱡᱩᱫᱤ ᱟᱵᱚ ᱱᱚᱰᱮ ᱥᱮᱸᱜᱮᱞ ᱚᱵᱷᱤᱡᱟᱱ 70 ᱞᱟᱠᱷ ᱴᱟᱠᱟ ᱛᱮ ᱰᱤᱞ ᱦᱩᱭᱱᱟ, ᱮᱱᱠᱷᱟᱱ ᱫᱚ ᱴᱤᱮᱢᱥᱤ ᱥᱟᱞᱟᱜ ᱛᱤᱱᱟᱹᱝ ᱞᱟᱠᱷ ᱴᱟᱠᱟ ᱛᱮ ᱰᱤᱞ ᱦᱩᱭ ᱠᱚᱜᱼᱟ, ᱱᱚᱣᱟ ᱟᱵᱚ ᱵᱩᱡᱷᱟᱹᱣ ᱫᱟᱲᱮᱭᱟᱜ ᱫᱚᱨᱠᱟᱨ ᱠᱟᱱᱟ, ᱡᱩᱫᱤ ᱰᱤᱞ ᱦᱩᱭ ᱟᱠᱟᱱ ᱠᱷᱟᱱ ᱫᱚ᱾ ᱢᱮᱱᱫᱚ ᱩᱛᱛᱚᱨ ᱫᱤᱱᱟᱡᱽᱯᱩᱨ ᱨᱮᱱᱟᱝ ᱟᱢᱵᱟᱲᱤ ᱞᱚᱫᱟᱵᱟᱲᱤ ᱨᱮ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱚᱥᱚᱞ ᱠᱟᱛᱷᱟ ᱪᱮᱫ ᱠᱟᱱᱟ ᱢᱮᱱᱛᱮ᱾